ᱜᱮᱭᱟ ᱥᱮ ᱵᱟᱝ? ᱮᱭᱟ, ᱢᱮᱱᱟᱜ ᱯᱮ ᱠᱷᱟᱱ ᱫᱚ ᱢᱤᱫ ᱜᱤᱞᱟᱹᱥ ᱜᱟᱱ ᱫᱟᱜ ᱛᱮᱱᱟᱜ ᱮᱢᱟᱹᱧ ᱯᱮᱥᱮᱧ, ᱯᱩᱨᱟᱹ ᱯᱩᱨᱤᱧ ᱜᱚᱡ ᱩᱛᱟᱹᱨᱚᱜᱼᱟ ᱵᱟᱠᱷᱟᱱ᱾ ᱮᱭᱟ, ᱱᱚᱝᱠᱟ ᱦᱚᱨᱚᱵᱚᱨᱚᱧ ᱵᱩᱡᱷᱟᱹᱣ ᱟᱠᱟᱫ ᱱᱚᱣᱟ ᱥᱟᱠᱨᱟᱛ ᱥᱤᱴᱟᱹ ᱦᱟᱺᱰᱤ ᱧᱩ ᱛᱮ᱾ ᱠᱷᱟᱹᱞᱤ ᱞᱮᱸᱡᱮᱨ ᱜᱤᱧ ᱤᱡᱮᱭᱟ ᱟᱨ ᱫᱟᱜ ᱜᱮ ᱛᱮᱛᱟᱝᱤᱧ ᱠᱟᱱᱟ᱾ ᱮᱭᱟ, ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱠᱷᱟᱹᱞᱤ ᱱᱤᱱᱟᱹᱜ ᱜᱟᱱ ᱫᱟᱜ ᱮᱢᱟᱹᱧ ᱯᱮᱥᱮ᱾ ᱮᱭᱟ, ᱚᱠᱚᱭ ᱠᱚ ᱡᱩᱫᱤ ᱫᱟᱭᱟ ᱢᱟᱭᱟ ᱢᱮᱱᱟᱜ ᱛᱟᱯᱮ ᱠᱷᱟᱱ, ᱮ ᱵᱟᱹᱵᱩ ᱜᱤᱫᱽᱨᱟᱹ᱾ ᱢᱮᱱᱟᱜ ᱠᱷᱟᱱ ᱫᱚ ᱢᱤᱫ ᱜᱤᱞᱟᱹᱥ ᱜᱟᱱ ᱮᱢᱟᱹᱧ ᱯᱮ᱾ ᱮ ᱵᱟᱝᱟ, ᱟᱹᱰᱤ ᱰᱷᱮᱨᱤᱧ ᱞᱟᱹᱭ ᱠᱮᱫ ᱫᱚ᱾ ᱮᱭᱟ, ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱮᱭᱟ, ᱚᱲᱟᱜ ᱨᱮ ᱢᱮᱱᱟᱜ ᱯᱮ ᱠᱷᱟᱱ ᱡᱟᱦᱟᱸᱭ ᱜᱮ ᱠᱟᱹᱴᱤᱡ ᱫᱟᱜ ᱛᱮᱱᱟᱜ ᱟᱹᱜᱩ ᱱᱟᱯᱚᱲᱟᱹᱧ ᱯᱮᱥᱮ, ᱟᱹᱰᱤ ᱡᱷᱩᱨᱤ ᱦᱚᱨᱚᱵᱚᱨᱚᱧ ᱵᱩᱡᱷᱟᱹᱣᱮᱫᱼᱟ᱾ ᱚᱠᱚᱭ? ᱚᱠᱚᱭ ᱯᱮ ᱦᱚᱦᱚᱭᱟ ᱚᱱᱠᱟ ᱫᱚ? ᱚᱠᱟ ᱵᱟᱲᱜᱮ ᱫᱷᱟᱨᱮ ᱠᱟᱨᱟᱡᱽ ᱞᱮᱠᱟ ᱛᱟᱨ ᱠᱷᱟᱹᱞᱤ ᱠᱚ ᱜᱟᱨᱡᱟᱣ ᱠᱟᱱᱟ? ᱮᱭᱟ, ᱱᱩᱭ ᱢᱟ ᱦᱟᱯᱮ ᱯᱮ ᱥᱮᱱᱚᱜ ᱠᱟᱱᱟ᱾ ᱚᱠᱚᱭ ᱵᱤᱱ ᱦᱚᱦᱚᱭᱟ? ᱮ ᱵᱟᱯᱟᱨᱮ, ᱱᱩᱭ ᱢᱟ ᱠᱩᱲᱤ ᱜᱤᱫᱽᱨᱟᱹ ᱦᱮᱡ ᱮᱱ ᱫᱚ᱾ ᱜᱚᱡ ᱠᱚᱜ ᱢᱟ᱾ ᱟᱞᱚᱢ ᱜᱚᱡᱚᱜᱼᱟ, ᱟᱞᱚᱢ ᱜᱚᱡᱚᱜᱼᱟ᱾ ᱮ ᱵᱟᱯᱟᱨᱮ, ᱭᱟ, ᱩᱰᱤ ᱪᱚᱨᱚᱠ ᱠᱩᱲᱤ ᱦᱮᱡ ᱮᱱ ᱫᱚ᱾ ᱦᱟᱭ, ᱛᱤᱱᱟᱹᱜ ᱦᱮᱱᱰᱥᱚᱢ ᱦᱟᱲᱟᱢ ᱱᱟ᱾ ᱮ ᱵᱟᱯᱟ, ᱭᱟ, ᱩᱰᱤ ᱦᱮᱱᱰᱥᱚᱢ ᱦᱟᱲᱟᱢᱮ ᱢᱮᱛᱟᱫᱤᱧ ᱫᱚ, ᱱᱚᱣᱟ ᱵᱮᱲᱟ ᱨᱮ ᱟᱫᱚ ᱪᱮᱫ ᱭᱟ, ᱵᱚᱰᱤ ᱠᱚᱫᱚ ᱵᱟᱢ ᱫᱮᱠᱷᱟᱣ ᱛᱟᱢᱟ? ᱭᱟ, ᱱᱮᱛᱟᱨ ᱠᱩᱲᱤ ᱫᱚ ᱚᱱᱟ ᱦᱟᱴᱟᱜ ᱢᱳᱵᱟᱭᱤᱞ ᱧᱮᱞ ᱠᱚ ᱢᱮᱫ ᱠᱚ ᱠᱷᱟᱨᱟᱯ ᱟᱠᱟᱱ ᱛᱟᱠᱚᱣᱟ ᱥᱮ ᱪᱤᱠᱟᱹ ᱟᱠᱟᱱ? ᱭᱟ, ᱱᱚᱝᱠᱟᱱ ᱞᱟᱹᱭ ᱢᱮ, ᱚᱠᱟ ᱥᱮᱱᱮᱢ ᱦᱮᱡ ᱞᱮᱱᱟ? ᱭᱟ, ᱡᱚᱠᱷᱚᱱ ᱱᱚᱝᱠᱟᱱ ᱛᱮᱨᱫᱮᱡ ᱵᱚᱦᱚᱜ ᱦᱮᱱᱰᱥᱚᱢ ᱦᱟᱲᱟᱢᱮ ᱢᱮᱛᱟ᱾ ᱭᱟ ᱵᱟᱹᱵᱩ, ᱢᱟ ᱟᱯᱮ ᱜᱮ ᱵᱩᱡᱷᱟᱹᱣ᱾ ᱮ ᱦᱚ, ᱴᱷᱤᱠ ᱜᱮᱭᱟ᱾ ᱱᱚᱛᱮ ᱜᱤᱧ ᱦᱮᱡ ᱞᱮᱱᱟ᱾ ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ᱾ ᱢᱟᱥᱮ ᱠᱩᱞᱤ ᱜᱚᱫᱤᱧ ᱢᱮ᱾ ᱭᱟ, ᱚᱲᱟᱜ ᱨᱮᱫᱚ ᱟᱢ ᱥᱩᱢᱩᱝ ᱢᱮᱱᱟᱜ ᱢᱮᱭᱟ ᱥᱮ ᱟᱨ ᱚᱠᱚᱭ ᱠᱚ ᱢᱮᱱᱟᱜ ᱠᱚᱣᱟ ᱵᱤᱴᱤ? ᱟᱞᱮ ᱚᱲᱟᱜ ᱨᱮ ᱵᱟᱝ? ᱦᱳᱭ᱾ ᱟᱞᱮ ᱚᱲᱟᱜ ᱨᱮᱫᱚ ᱱᱤᱛᱚᱜ ᱫᱚ ᱤᱧ ᱮᱠᱞᱟ ᱜᱮ ᱢᱤᱱᱟᱹᱧᱟ᱾ ᱟᱢ ᱮᱠᱞᱟ ᱜᱮ? ᱟᱫᱚ ᱦᱳᱭ᱾ ᱪᱤᱞᱤ ᱦᱚᱸ ᱵᱟᱹᱱᱩᱜ ᱠᱚᱣᱟ? ᱤᱧ ᱵᱟᱵᱟ ᱢᱟ ᱫᱚᱝ ᱮᱱᱮᱡ ᱮ ᱪᱟᱞᱟᱣ ᱠᱟᱱᱟ, ᱦᱟᱺᱰᱤ ᱧᱩ ᱟᱹᱣᱨᱤ ᱦᱤᱡᱩᱜᱼᱟ᱾ ᱟᱪᱪᱷᱟ, ᱴᱷᱤᱠ ᱜᱮᱭᱟ, ᱚᱱᱟ ᱦᱚᱸ ᱱᱟᱯᱟᱭ ᱜᱮ᱾ ᱟᱪᱪᱷᱟ, ᱮ ᱵᱤᱴᱤ, ᱫᱩᱥᱮ ᱢᱤᱫ ᱜᱤᱞᱟᱹᱥ ᱜᱟᱱ ᱫᱟᱜ ᱟᱹᱜᱩᱣᱟᱹᱧ ᱢᱮ ᱫᱩ᱾ ᱫᱟᱜ ᱮᱢ ᱧᱩᱭᱟ ᱵᱟ? ᱦᱳᱭ, ᱫᱟᱜ ᱠᱟᱹᱴᱤᱡ ᱛᱮᱛᱟᱝ ᱤᱧ᱾ ᱦᱳᱭ, ᱛᱟᱦᱞᱮ ᱱᱚᱰᱮ ᱫᱩᱲᱩᱵ ᱦᱟᱛᱟᱲᱚᱜ ᱢᱮ, ᱟᱹᱜᱩᱣᱟᱢ ᱠᱟᱹᱱᱟᱹᱧ᱾ ᱞᱚᱜᱚᱱ ᱫᱷᱟᱨᱟᱢ ᱦᱤᱡᱩᱜᱼᱟ᱾ ᱦᱟᱯᱮ, ᱦᱤᱡᱩᱜ ᱠᱟᱹᱱᱟᱹᱧ᱾ ᱦᱳᱭ᱾ ᱮ ᱵᱟᱯᱟ, ᱛᱮᱦᱮᱧ ᱫᱚ ᱮᱸᱜᱟᱛᱤᱧ ᱯᱚᱲᱛᱟᱭ ᱜᱮᱭᱟ᱾ ᱭᱟ, ᱚᱲᱟᱜ ᱨᱮᱢᱟ ᱪᱤᱞᱤ ᱦᱚᱸ ᱵᱟᱹᱱᱩᱜ ᱠᱚᱣᱟ, ᱟᱨ ᱚᱱᱟ ᱢᱟᱦᱟ ᱨᱮ ᱪᱮᱫ ᱮ ᱢᱮᱱ ᱠᱟᱹᱫᱤᱧᱟ ᱵᱟᱰᱟᱭ ᱯᱮ ᱵᱟᱹᱵᱩ, ᱦᱮᱲᱚᱢ ᱦᱟᱲᱟᱢ? ᱢᱟ ᱟᱹᱜᱩ ᱛᱮᱫ ᱟᱹᱜᱩᱭ ᱢᱮ, ᱡᱩᱫᱤ ᱜᱤᱞᱟᱹᱥ ᱦᱚᱸ ᱵᱟᱹᱧ ᱡᱚᱢ ᱛᱟᱢᱟ ᱟᱨ ᱧᱩᱭ ᱛᱟᱢᱟᱹᱧ᱾ ᱫᱮ᱾ ᱦᱤᱡᱩᱜ ᱢᱮ᱾ ᱱᱚᱛᱮ ᱜᱮ ᱟᱹᱜᱩᱭ᱾ ᱡᱟᱦᱳ, ᱡᱤᱣᱤ ᱠᱚᱫᱚᱢ ᱵᱟᱧᱪᱟᱣ ᱟᱠᱟᱫ ᱛᱤᱧᱟ᱾ ᱟᱪᱪᱷᱟ, ᱢᱤᱫᱴᱤᱡ ᱠᱟᱛᱷᱟ ᱥᱤᱫᱷᱟᱹ ᱥᱤᱫᱷᱟᱹ ᱠᱟᱛᱷᱟ᱾ ᱢᱟ ᱥᱤᱫᱷᱟᱹ ᱥᱤᱫᱷᱟᱹ᱾ ᱟᱨ ᱫᱟᱜ ᱠᱚᱢᱟᱧ ᱧᱩ ᱠᱮᱫ ᱛᱟᱢᱟ᱾ ᱟᱨ ᱢᱤᱫᱴᱤᱡ ᱵᱩᱜᱤ ᱫᱷᱟᱨᱟ ᱠᱟᱛᱷᱟᱧ ᱢᱮᱛᱟᱢᱟ, ᱟᱞᱚᱢ ᱟᱹᱲᱤᱥᱚᱜᱼᱟ, ᱦᱳᱭ᱾ ᱵᱟᱝᱟ, ᱵᱟᱹᱧ ᱟᱹᱲᱤᱥᱚᱜᱼᱟ, ᱢᱟᱥᱮ ᱞᱟᱹᱭ ᱢᱮ᱾ ᱭᱟ, ᱪᱮᱫ ᱤᱧ ᱢᱮᱛᱟᱭᱟ? ᱭᱟ, ᱚᱱᱟ᱾ ᱭᱟ, ᱪᱮᱫ ᱤᱧ ᱢᱮᱛᱟᱭᱟ? ᱥᱤᱫᱷᱟᱹ ᱥᱤᱫᱷᱟᱹ ᱠᱟᱛᱷᱟᱧ ᱢᱮᱛᱟᱭᱟ, ᱫᱤᱠᱩ ᱛᱤᱧ ᱢᱮᱛᱟᱭᱟ, ᱦᱤᱱᱫᱤ ᱛᱤᱧ ᱢᱮᱛᱟᱭᱟ, ᱪᱮᱫ ᱵᱩᱡᱷᱟᱹᱣᱟᱭ ᱥᱮ ᱵᱟᱭ ᱵᱩᱡᱷᱟᱹᱣᱟ? ᱱᱮᱛᱟᱨ ᱠᱩᱲᱤ ᱫᱚᱠᱚ ᱵᱩᱡᱷᱟᱹᱣ ᱜᱮᱭᱟ᱾ ᱭᱟ, ᱟᱭᱞᱚ ᱦᱚᱪᱚᱣᱟᱹᱧ ᱢᱮ, ᱟᱭᱞᱚ, ᱟᱭᱞᱚ᱾ ᱳᱭ, ᱟᱭᱞᱚ ᱫᱚ ᱵᱟᱝ᱾ I love you. ᱟᱭᱳ ᱱᱟ, ᱚᱱᱟ ᱫᱚ ᱟᱨᱦᱚᱸ ᱪᱮᱫ? ᱚᱱᱟ ᱫᱚᱠᱚ ᱡᱚᱢᱟ ᱥᱮ ᱠᱚ ᱧᱩᱭᱟ? ᱮ ᱵᱟᱯᱟ, ᱩᱰᱤ ᱡᱷᱟᱹᱞ ᱱᱚᱣᱟ ᱠᱟᱛᱷᱟ ᱢᱟᱧ ᱤᱫᱤ ᱠᱮᱫ ᱫᱚ, ᱦᱟᱱᱮ ᱫᱤᱞᱞᱤ ᱥᱮᱱᱤᱧ ᱤᱫᱤ ᱠᱮᱫ᱾ ᱭᱟ, ᱥᱟᱱᱛᱟᱲ ᱛᱤᱧ ᱢᱮᱛᱟᱭ ᱞᱮᱠᱷᱟᱱ ᱜᱟᱱ ᱠᱚᱜᱼᱟ, ᱵᱩᱡᱷᱟᱹᱣᱟᱭ ᱥᱮ ᱵᱟᱭ ᱵᱩᱡᱷᱟᱹᱣᱟ? ᱥᱟᱱᱛᱟᱲ ᱛᱤᱧ ᱢᱮᱛᱟᱢᱟ᱾ ᱟᱫᱚ ᱩᱱᱟᱹᱜ ᱡᱷᱟᱹᱞ ᱠᱚᱫᱚ ᱦᱟᱸᱜ ᱵᱩᱡᱷᱟᱹᱣᱟ ᱥᱮ ᱵᱟᱝᱟ? ᱢᱟ ᱞᱟᱹᱭ ᱢᱮ᱾ ᱤᱭᱟ, ᱟᱢ ᱚᱱᱟ ᱠᱚᱫᱚ ᱡᱚᱢ ᱦᱚᱸ ᱵᱟᱠᱚ ᱡᱚᱢᱟ ᱥᱮ ᱧᱩ ᱦᱚᱸ ᱵᱟᱠᱚ ᱧᱩᱭᱟ᱾ ᱤᱭᱟ, ᱚᱱᱟ ᱫᱚ ᱟᱢ ᱢᱟᱱᱮ ᱫᱩᱞᱟᱹᱲ ᱢᱮ, ᱟᱢ ᱥᱟᱞᱟᱜ ᱤᱧ ᱵᱟᱯᱞᱟ᱾ ᱟᱭᱳ ᱱᱟ, ᱚᱱᱟ ᱫᱚ ᱟᱨᱦᱚᱸ ᱪᱮᱫ? ᱚᱱᱟ ᱫᱚ ᱫᱟᱨᱮᱜᱼᱟ ᱥᱮ ᱱᱟᱹᱲᱤᱜᱼᱟ? ᱟᱭᱳ ᱨᱮ ᱢᱟ᱾ ᱭᱟ, ᱱᱩᱭ ᱠᱩᱲᱤ ᱜᱤᱫᱽᱨᱟᱹ ᱫᱚ ᱚᱠᱟ ᱞᱮᱠᱟᱛᱮᱢ ᱡᱚᱱᱢᱚ ᱞᱮᱱᱟ ᱟᱢ ᱫᱚ ᱥᱚᱲᱟ? ᱭᱟ, ᱱᱮᱛᱟᱨ ᱜᱤᱫᱽᱨᱟᱹ ᱢᱟ ᱚᱱᱟᱛᱮ ᱵᱟᱠᱚ ᱵᱩᱡᱷᱟᱹᱣ ᱫᱟᱲᱮᱭᱟᱜᱼᱟ ᱥᱟᱱᱛᱟᱲ ᱨᱚᱲ ᱦᱚᱸ᱾ ᱭᱟ, ᱱᱮᱛᱟᱨ ᱜᱤᱫᱽᱨᱟᱹ ᱢᱟ ᱡᱷᱚᱛᱚ ᱦᱚᱥᱯᱤᱴᱟᱞ ᱨᱮᱠᱚ ᱜᱤᱫᱽᱨᱟᱹᱜ ᱠᱟᱱᱟ ᱥᱮ, ᱟᱫᱚ ᱡᱷᱚᱛᱚ ᱦᱟᱹᱞᱟᱹᱣ ᱦᱟᱹᱞᱟᱹᱣ ᱜᱮᱠᱚ ᱨᱟᱜᱮᱜᱼᱟ᱾ ᱮ, ᱟᱸᱡᱚᱢ ᱢᱮ, ᱟᱸᱡᱚᱢ ᱢᱮ ᱥᱚᱨᱛᱮ᱾ ᱢᱟ ᱞᱟᱹᱭᱟᱹᱧ ᱢᱮ᱾ ᱢᱟᱱᱮ ᱟᱢ ᱥᱟᱞᱟᱜ ᱤᱧ, ᱢᱟᱱᱮᱧ ᱵᱟᱯᱞᱟᱜᱼᱟ ᱟᱨ ᱟᱞᱟᱝ ᱞᱟᱝ ᱛᱟᱦᱮᱱᱟ᱾ ᱟᱭᱳ ᱱᱟ, ᱤᱧ ᱫᱚ ᱞᱟᱡᱟᱣ ᱜᱤᱧ ᱵᱩᱡᱷᱟᱹᱣᱮᱫᱼᱟ᱾ ᱚᱱᱟ ᱞᱟᱡᱟᱣ ᱠᱚᱫᱚ ᱟᱞᱚᱢ ᱵᱩᱡᱷᱟᱹᱣᱟ᱾ ᱤᱭᱟᱹ, ᱡᱟᱦᱟᱸ ᱤᱧ ᱫᱩᱞᱟᱹᱲᱮᱫ ᱢᱮᱭᱟ, ᱚᱠᱟ ᱞᱮᱠᱟᱧ ᱞᱟᱹᱭᱟᱢ ᱠᱟᱱᱟ, ᱦᱳᱭ᱾ ᱢᱟᱥᱮ ᱞᱟᱹᱭ ᱢᱮ, ᱚᱱᱟ ᱫᱚ ᱪᱮᱫ ᱞᱮᱠᱟᱱᱟᱜ? ᱭᱟ, ᱱᱮᱛᱟᱨ ᱜᱤᱫᱽᱨᱟᱹ ᱫᱚ ᱵᱟᱠᱚ ᱵᱟᱰᱟᱭᱟ᱾ ᱫᱩᱞᱟᱹᱲ ᱫᱚ ᱚᱠᱟ ᱞᱮᱠᱟ ᱠᱚ ᱫᱩᱞᱟᱹᱲᱟ ᱵᱟᱢ ᱵᱟᱰᱟᱭᱟ? ᱵᱟᱹᱧ ᱵᱟᱰᱟᱭᱟ᱾ ᱫᱮ, ᱛᱤ ᱱᱚᱛᱮ ᱛᱟᱢ ᱫᱮ᱾ ᱚᱠᱟ, ᱱᱚᱣᱟ ᱛᱤ ᱥᱮ ᱱᱚᱣᱟ ᱛᱤ? ᱵᱟᱱᱟᱨ ᱛᱤ᱾ ᱵᱟᱱᱟᱨ ᱛᱤ᱾ ᱛᱟᱯᱚᱨᱮ ᱱᱚᱝᱠᱟ ᱦᱤᱞᱟᱹᱜ ᱢᱮ᱾ ᱪᱮᱫ ᱞᱮᱠᱟᱧ ᱦᱤᱞᱟᱹᱣᱟ? ᱱᱚᱝᱠᱟ ᱛᱟᱢ ᱡᱟᱸᱜᱟ᱾ ᱱᱚᱝᱠᱟ ᱠᱤᱭᱟᱹᱧ? ᱛᱟᱯᱚᱨᱮ ᱰᱟᱸᱰᱟ᱾ ᱛᱟᱯᱚᱨᱮ ᱱᱚᱝᱠᱟ᱾ ᱛᱟᱯᱚᱨᱮ ᱢᱟᱲᱟᱝ ᱮᱦᱚᱵ ᱠᱮᱜᱼᱟ ᱱᱚᱣᱟ᱾ ᱵᱚᱞᱚ ᱧᱚᱜ ᱞᱮᱱ ᱜᱤᱧ ᱠᱟᱛᱮ ᱢᱟᱲᱟᱝ ᱥᱮᱱ᱾ ᱥᱟᱲᱟ᱾ ᱭᱟ, ᱱᱩᱭ ᱥᱟᱲᱟ ᱦᱚᱨᱚᱵᱚᱨᱚ ᱦᱟᱲᱟᱢ ᱫᱚ ᱚᱠᱚᱭ? ᱦᱮᱸ? ᱚᱠᱚᱭ ᱠᱟᱱᱟᱭ? ᱩᱱᱤ ᱢᱟ᱾ ᱦᱳᱭ? ᱚᱠᱚᱭ ᱠᱟᱱᱟᱭ? ᱚ, ᱚ, ᱩᱱᱤ ᱫᱚ ᱰᱮᱱᱥ ᱢᱟᱥᱴᱟᱨ᱾ Dance master? ᱦᱳᱭ, ᱦᱳᱭ, ᱦᱳᱭ᱾ ᱭᱟ, ᱱᱩᱭ ᱥᱚᱲᱟ ᱨᱟᱭ ᱠᱟᱠᱲᱟ ᱫᱚ ᱱᱩᱭ ᱢᱤᱫᱴᱤᱡ ᱰᱮᱱᱥ ᱮ ᱪᱮᱫ ᱟᱢᱟ? ᱮ ᱯᱟᱸᱪᱟ᱾ ᱭᱟ, ᱵᱚᱦᱚᱜ ᱩᱵ ᱨᱮᱱᱟᱜ ᱴᱷᱤᱠ ᱴᱷᱤᱠᱟᱹᱬ ᱵᱟᱹᱱᱩᱜ ᱛᱟᱭᱟ᱾ ᱭᱟ, ᱥᱴᱮᱰᱤᱭᱟᱢ ᱯᱩᱲᱤᱭᱟᱹ ᱞᱮᱠᱟ ᱧᱮᱞᱚᱜ ᱠᱟᱱᱟ᱾ ᱚᱸᱰᱮ 10-10ᱴᱤ ᱨᱚ ᱯᱟᱨᱟ ᱠᱚ ᱠᱷᱮᱲᱚᱭᱟ ᱚᱸᱰᱮ᱾ ᱪᱩᱯ! ᱪᱩᱯ, ᱥᱚᱲᱟ! ᱪᱩᱯ! Shut up! ᱦᱚᱸ, ᱮᱠᱫᱚᱢ ᱪᱩᱯ᱾ I don't want rose. Do you understand? ᱭᱟ, ᱪᱮᱫ ᱞᱮᱠᱟᱢ ᱵᱷᱟᱹᱵᱤ ᱠᱤᱫᱤᱧᱟ? ᱤᱧ ᱦᱚᱸ ᱤᱝᱞᱤᱥ ᱫᱚᱧ ᱵᱟᱰᱟᱭ ᱜᱮᱭᱟ᱾ ᱭᱟ, ᱪᱮᱫ ᱞᱮᱠᱟᱢ ᱵᱷᱟᱹᱵᱤ ᱠᱤᱫᱤᱧᱟ? ᱤᱧ ᱦᱚᱸ ᱪᱮᱫ ᱞᱮᱠᱟᱢ ᱵᱩᱡᱷᱟᱹᱣ ᱢᱟᱱᱮ ᱠᱤᱫᱤᱧᱟ? ᱪᱮᱫ ᱞᱮᱠᱟᱢ ᱵᱷᱟᱹᱵᱤ ᱠᱤᱫᱤᱧᱟ? ᱤᱧ ᱰᱟᱱᱥ ᱢᱟᱥᱴᱟᱨ ᱵᱟᱝ ᱠᱟᱹᱱᱟᱹᱧ᱾ ᱵᱩᱡᱷᱟᱹᱣ ᱠᱤᱫᱤᱧᱟ ᱢᱮᱛᱟᱢ ᱠᱟᱱᱟ᱾ ᱦᱮ ᱵᱟᱯᱟ, ᱮ ᱵᱟᱯᱚ, ᱦᱟᱱᱟ ᱱᱟᱣᱟ ᱠᱟᱛᱷᱟ ᱟᱞᱚᱢ ᱞᱟᱹᱭᱟᱹᱧ, ᱛᱟᱣᱟ ᱩᱛᱟᱹᱨ ᱢᱮᱧ ᱢᱮᱛᱟᱢ ᱠᱟᱱᱟ᱾ ᱤᱧ ᱦᱚᱸᱧ ᱛᱟᱣᱟ ᱩᱛᱟᱹᱨ ᱢᱮᱭᱟ᱾ ᱭᱟ, ᱪᱮᱫ ᱞᱮᱠᱟᱢ ᱵᱷᱟᱹᱵᱤ ᱠᱤᱫᱤᱧᱟ? ᱦᱟᱲᱟᱢ ᱜᱮᱢ ᱧᱮᱞᱤᱧ ᱠᱟᱱ ᱛᱮ ᱤᱧᱮᱢ ᱯᱚᱥᱲᱟᱧ ᱠᱟᱱᱟ ᱵᱟ? ᱛᱟᱣᱟ ᱢᱮ ᱞᱟᱸᱜᱟ ᱢᱮ, ᱥᱩᱱᱩᱢ ᱞᱮᱠᱟᱞᱟᱝ ᱤᱡ ᱦᱚᱪᱚ ᱢᱮᱭᱟ ᱵᱟᱲᱮ᱾ ᱛᱚ ᱚᱱᱟ ᱛᱚ ᱠᱩᱞᱦᱤ ᱢᱩᱪᱟᱹᱫ ᱨᱮ ᱫᱩᱲᱩᱵ ᱥᱚᱢᱚᱭ ᱫᱚ ᱮᱸᱜᱟᱛᱮ ᱫᱷᱩᱛᱤ ᱫᱚ ᱛᱩᱞ ᱛᱩᱞ ᱟᱛᱮ ᱮᱸᱜᱟᱛᱮ ᱴᱟᱺᱰᱤ ᱡᱚᱢ ᱦᱮᱡ ᱞᱮᱱᱟ᱾ ᱚᱱᱟ ᱥᱟᱶ ᱠᱩᱞᱦᱤ ᱢᱩᱪᱟᱹᱫ ᱢᱟᱛᱠᱚᱢ ᱫᱟᱨᱮ ᱫᱚ ᱚᱠᱚᱭᱟᱜ ᱪᱚᱨ ᱯᱤᱴᱷᱟᱹ ᱦᱚᱴᱚ ᱟᱠᱟᱫ? ᱮᱸᱜᱟ ᱢᱮ ᱥᱚᱲᱟ ᱫᱚ ᱨᱟᱡᱟ ᱛᱟᱠᱟ ᱦᱟᱠᱟᱨ᱾ ᱢᱚᱴᱷᱮ ᱢᱚᱴᱷᱮ ᱟᱞᱚᱢ ᱡᱩᱠᱛᱤᱭᱟ, ᱥᱚᱲᱟ ᱡᱚᱨᱮ ᱯᱚᱴᱚᱢ᱾ ᱩᱱᱟᱹᱝ ᱜᱩᱞᱟᱹᱭ ᱥᱮᱢ ᱤᱡᱟ, ᱜᱤᱰᱤ ᱦᱚᱴᱚ ᱠᱟᱜ ᱛᱟᱢ ᱮᱸᱜᱟ ᱢᱮᱢ ᱫᱚ᱾ ᱮᱢᱟᱣᱟᱫ ᱢᱮ ᱞᱟᱝ᱾ ᱤᱧ ᱦᱚᱸᱧ ᱮᱢ ᱩᱛᱟᱹᱨᱟᱢᱟ, ᱪᱮᱫ ᱞᱮᱠᱟᱢ ᱵᱩᱡᱷᱟᱹᱣ ᱠᱟᱫᱤᱧᱟ? ᱢᱚᱴᱮ ᱟᱞᱚᱢ ᱡᱩᱠᱛᱤᱭᱟ, ᱢᱮᱛᱟᱢ ᱠᱟᱱᱟ, ᱢᱚᱴᱷᱮ ᱢᱚᱴᱷᱮ ᱟᱞᱚᱢ ᱩᱴᱷᱟᱹᱣ ᱢᱮ᱾ ᱟᱢ ᱦᱚᱸ ᱩᱴᱷᱟᱹᱣ ᱩᱛᱟᱹᱨᱚᱜ ᱢᱮ, ᱤᱧᱟᱜ ᱦᱟᱸᱰᱮ ᱮᱸᱜᱟᱛᱮᱢ ᱢᱟᱠᱷᱟ ᱵᱚᱲᱮᱜᱼᱟ ᱵᱟ᱾ ᱵᱮᱥ ᱵᱮᱥ ᱛᱮ ᱢᱮᱛᱟᱢ ᱠᱟᱱᱟ, ᱩᱴᱷᱟᱹᱣ ᱢᱮ ᱵᱟᱯᱟ, ᱩᱴᱷᱟᱹᱣ ᱢᱮ᱾ ᱟᱢ ᱦᱚᱸᱧ ᱢᱮᱛᱟᱢ ᱠᱟᱱᱟ, ᱵᱮᱥ ᱵᱮᱥ ᱛᱮ ᱩᱴᱷᱟᱹᱜ ᱢᱮ ᱵᱟᱯᱟ᱾ ᱭᱟ, ᱤᱧᱟᱜ ᱫᱟᱱᱟ ᱫᱚ ᱪᱮᱫᱟᱜ ᱱᱚᱰᱮ ᱫᱚ ᱢᱟᱨᱟᱣᱮᱜᱼᱟ ᱢᱟᱥᱮ? ᱭᱟ, ᱱᱩᱭ ᱢᱟ ᱤᱧᱤᱡ ᱰᱟᱨᱞᱤᱝ ᱠᱟᱱᱟ᱾ ᱭᱟ, ᱟᱢ ᱥᱚᱲᱟ, ᱱᱩᱜᱼᱩ ᱥᱚᱲᱟ ᱦᱚᱨᱚ ᱵᱚᱦᱚᱜ ᱦᱟᱲᱟᱢ ᱫᱚ ᱟᱢ ᱫᱚ ᱚᱠᱟᱛᱮᱢ ᱦᱮᱡ ᱟᱠᱟᱱᱟ ᱱᱚᱰᱮ ᱫᱚ ᱢᱟᱥᱮ? ᱠᱩᱞᱤᱭᱮᱢ ᱵᱟᱯᱟ, ᱠᱩᱞᱤᱭᱮᱢ, ᱠᱩᱞᱤᱭᱮᱢ᱾ ᱵᱟᱱᱟ ᱦᱚᱲ ᱥᱟᱦᱟ ᱞᱮᱱ ᱵᱤᱱ᱾ ᱱᱚᱰᱮ ᱵᱟᱱᱟ ᱦᱚᱲ ᱦᱮᱡ ᱠᱟᱛᱮ ᱫᱷᱚᱸᱫᱟ ᱵᱤᱱ ᱪᱟᱹᱞᱩ ᱟᱠᱟᱫ᱾ ᱤᱧ ᱢᱤᱫᱴᱟᱝ ᱠᱟᱛᱷᱟᱧ ᱞᱟᱹᱭᱟ, ᱟᱸᱡᱚᱢ ᱵᱤᱱ ᱵᱟᱱᱟ ᱦᱚᱲ᱾ ᱞᱟᱹᱭ ᱢᱮ, ᱞᱟᱹᱭ ᱢᱮ, ᱞᱟᱹᱭ᱾ ᱞᱟᱹᱭ ᱢᱮ᱾ ᱟᱹᱵᱤᱱ ᱵᱟᱱᱟ ᱦᱚᱲ ᱦᱮᱡ ᱠᱟᱛᱮ ᱤᱧ ᱢᱟᱲᱟᱝ ᱪᱚᱜ ᱟᱹᱧ ᱵᱤᱱ᱾ ᱴᱷᱤᱠ ᱜᱮᱭᱟ᱾ ᱟᱨ ᱚᱠᱚᱭ ᱢᱟᱲᱟᱝ ᱤᱧ ᱵᱤᱱ ᱪᱚᱜ ᱟᱹᱧᱟ, ᱦᱚᱸ, ᱩᱱᱤ ᱥᱟᱶ ᱜᱮ ᱤᱧᱤᱧ ᱵᱟᱯᱞᱟᱜᱼᱟ᱾ ᱮ ᱵᱟᱯᱟ ᱨᱮ, ᱱᱚᱣᱟ ᱠᱚᱫᱚ ᱟᱹᱰᱤ ᱟᱞᱜᱟ ᱠᱟᱹᱢᱤᱧ ᱵᱩᱡᱷᱟᱹᱣᱟ᱾ ᱢᱟ, ᱤᱧ ᱢᱟᱲᱟᱝ᱾ ᱱᱩᱭ ᱥᱚᱲᱟ ᱭᱟ, ᱱᱩᱭ ᱦᱟᱲᱟᱢᱟᱜ ᱡᱟᱸᱜᱟ ᱢᱟᱛᱮ ᱩᱰᱤ ᱠᱚᱲᱯᱮ, ᱛᱤ ᱦᱚᱸᱛᱟᱭ ᱠᱟᱹᱲᱯᱩ᱾ ᱛᱤᱨᱮ ᱥᱮᱴᱮᱨᱚᱜᱼᱟ? ᱤᱧ ᱥᱚᱲᱟ ᱩᱱᱟᱹᱜ ᱦᱤᱨᱳ ᱦᱮᱱᱰᱥᱚᱢ ᱠᱚᱲᱟ᱾ ᱦᱤᱡᱩᱜ ᱢᱮ᱾ ᱵᱟᱯᱟ᱾ ᱤᱧ ᱜᱮᱭᱟ ᱢᱟᱲᱟᱝ ᱨᱤᱧ ᱥᱮᱴᱮᱨᱚᱜ ᱫᱚ᱾ ᱚ ᱨᱮ᱾ ᱭᱟ, ᱩᱰᱤ ᱵᱟᱴᱤ ᱢᱚᱪᱟᱧ ᱪᱚᱣᱟᱱ ᱫᱚᱦᱚᱭ᱾ ᱮ ᱵᱟᱵᱟ᱾ ᱱᱩᱭ ᱥᱚᱲᱟᱨ ᱦᱚᱨᱚᱵᱚᱦᱚ ᱦᱟᱲᱟᱢ ᱫᱚ ᱛᱤᱥ ᱠᱷᱚᱱ ᱵᱟᱭ ᱫᱟᱹᱛᱟᱹᱱᱤ ᱠᱟᱱᱟ? ᱟᱭᱳ ᱨᱮ ᱢᱟ᱾ ᱛᱤᱱᱟᱹᱜ ᱦᱟᱲᱟᱢ ᱦᱟᱰᱜᱟᱨ ᱥᱮᱛᱟ ᱟᱞᱟᱝ ᱥᱟᱞᱟᱧ ᱪᱟᱴᱚᱜ ᱠᱟᱱ ᱫᱚ᱾ ᱭᱟ, ᱛᱤᱥ ᱠᱷᱚᱱ ᱵᱟᱢ ᱫᱟᱹᱛᱟᱹᱱᱤ ᱞᱮᱱᱟ, ᱦᱮᱸ ᱭᱟ? ᱥᱚᱲᱟ ᱢᱚᱨᱚᱫ ᱢᱚᱨᱚᱫ ᱜᱮ ᱢᱚᱪᱟ ᱠᱚ ᱥᱚᱭᱮᱱ ᱛᱤᱧ ᱫᱚ᱾ ᱩᱰᱤ ᱵᱩᱞᱩᱝ ᱵᱩᱞᱩᱝ ᱜᱤᱧ ᱵᱩᱡᱷᱟᱹᱣ ᱠᱮᱜᱼᱟ ᱱᱚᱣᱟ ᱥᱟᱲᱟ᱾ ᱩᱴᱷᱟᱹᱣ ᱠᱚᱫᱚᱢ ᱢᱮᱛᱟᱢ ᱠᱟᱱᱟ᱾ ᱭᱟ, ᱟᱢ ᱦᱚᱸ ᱩᱴᱷᱟᱹᱣ ᱩᱛᱟᱹᱨᱚᱜ ᱢᱮᱛᱟᱢ ᱠᱟᱹᱱᱟᱹᱧ᱾ ᱩᱴᱷᱟᱹᱣ ᱩᱛᱟᱹᱨᱚᱜ ᱢᱮ᱾ ᱩᱱᱤ ᱥᱚᱲᱟ ᱰᱷᱚᱠᱤᱭᱟ ᱦᱟᱲᱟᱢ᱾ ᱯᱮ ᱫᱤᱱ ᱜᱟᱱ ᱫᱟᱠᱟ ᱵᱟᱹᱧ ᱡᱚᱢ ᱫᱟᱲᱮᱭᱟᱜᱼᱟ᱾ ᱭᱟ, ᱟᱢ ᱧᱮᱞᱚᱜ ᱢᱮ ᱟᱨ ᱱᱩᱭ ᱠᱩᱲᱤ ᱧᱮᱞᱮ ᱢᱮ᱾ ᱧᱮᱞᱮ ᱢᱮ, ᱠᱩᱲᱤ ᱧᱮᱞᱮ ᱢᱮ, ᱠᱩᱲᱤ ᱧᱮᱞᱮ ᱢᱮ, ᱪᱮᱫ ᱞᱮᱠᱟ ᱧᱮᱞᱚᱜ ᱠᱟᱱᱟ? ᱡᱟᱦᱟᱸ ᱞᱮᱠᱟ ᱜᱮ ᱧᱮᱞᱚᱜ ᱠᱟᱱᱟ, ᱠᱩᱲᱤ ᱞᱮᱠᱟ ᱜᱮ᱾ ᱭᱟ, ᱟᱢ ᱦᱟᱲᱟᱢ ᱰᱟᱝᱨᱟ ᱠᱷᱚᱱ ᱦᱚᱸ ᱟᱹᱰᱤ ᱱᱤᱫᱷᱟᱹᱱ ᱜᱮᱭᱟ, ᱦᱟᱨᱛᱟ ᱠᱚᱢᱟ ᱡᱚᱜᱲᱟᱣ ᱪᱟᱵᱟᱭᱮᱱ ᱛᱟᱢᱟ, ᱵᱩᱡᱷᱟᱹᱣ? ᱟᱨ ᱱᱩᱭ ᱟᱢᱮᱢ ᱯᱚᱴᱟᱣᱮᱭᱟ? ᱱᱩᱭ ᱧᱮᱞᱮ ᱢᱮ, ᱮᱛᱟᱝ ᱞᱩᱴᱤ ᱪᱟᱨᱮᱡ ᱢᱩ, ᱦᱟᱣ ᱰᱟᱸᱰᱟ ᱦᱚᱲᱢᱚ᱾ ᱭᱟ, ᱚᱱᱟ ᱠᱟᱛᱷᱟ ᱠᱚᱫᱚ ᱟᱞᱚᱢ ᱢᱤᱛᱟᱹᱧᱟ ᱵᱟᱯᱩ, ᱚᱱᱟ ᱠᱟᱛᱷᱟ ᱠᱚᱫᱚ ᱟᱞᱚᱢ ᱢᱤᱛᱟᱹᱧᱟ᱾ ᱥᱚᱲᱟ ᱢᱟᱸᱡᱟ ᱠᱟᱴᱟ ᱞᱮᱠᱟᱢ ᱧᱮᱞᱚᱜ ᱠᱟᱱᱟ, ᱵᱩᱴ ᱱᱮ ᱥᱩᱴ᱾ ᱥᱚᱲᱟ ᱱᱟᱰᱮ ᱡᱚᱝᱲᱟ ᱥᱩᱴ, ᱥᱚᱲᱟ ᱱᱟᱰᱮ ᱥᱤᱞᱟᱹᱭ᱾ ᱭᱟ, ᱟᱢᱟᱜ ᱦᱚᱸ ᱧᱮᱞ ᱛᱟᱢ᱾ ᱱᱚᱣᱟ ᱱᱤᱭᱟᱹ ᱞᱟᱛᱟᱨ ᱡᱟᱸᱜᱟ ᱢᱩᱪᱟᱹᱫ ᱠᱷᱚᱱ ᱦᱚᱸ ᱟᱢᱟᱜ ᱪᱮᱛᱟᱱ ᱜᱚᱱᱴᱷᱮ ᱫᱚ ᱢᱟ ᱢᱤᱫᱴᱤᱡ ᱡᱤᱞ ᱦᱚᱸ ᱵᱟᱹᱱᱩᱜ ᱛᱟᱢᱟ᱾ ᱫᱟᱞ ᱜᱚᱡ ᱩᱛᱟᱹᱨ ᱢᱮ, ᱫᱟᱞ ᱜᱚᱡ ᱩᱛᱟᱹᱨ ᱢᱮ᱾ ᱢᱮᱛᱟᱢ ᱠᱟᱹᱱᱟᱹᱧ, ᱫᱟᱞ ᱜᱚᱡ ᱩᱛᱟᱹᱨ ᱢᱮ᱾ ᱦᱮᱸ, ᱢᱟ ᱢᱟᱹᱭ᱾ ᱡᱟᱹᱥᱛᱤ ᱟᱞᱚᱢ ᱨᱚᱲ, ᱭᱟ, ᱞᱮᱵᱮᱫ ᱞᱟᱹᱴᱩᱢ ᱩᱛᱟᱹᱨ ᱢᱮᱭᱟ ᱞᱟᱝ᱾ ᱤᱧᱟᱹᱜ ᱵᱚᱰᱤᱢ ᱧᱮᱞ ᱟᱠᱟᱫ, ᱵᱚᱰᱤ? ᱪᱮᱫ ᱞᱮᱠᱟᱢ ᱵᱩᱡᱷᱟᱹᱣᱤᱧ ᱠᱟᱱᱟ? ᱤᱧᱟᱹᱜ ᱵᱚᱰᱤ ᱞᱟᱜᱟᱣᱟᱹᱧ ᱢᱮ᱾ ᱮ ᱢᱟᱹᱭ, ᱮ ᱢᱟᱹᱭ, ᱮ ᱢᱟᱹᱭ᱾ ᱤᱧᱟᱹᱜ ᱵᱚᱰᱤᱢ ᱧᱮᱞ ᱟᱠᱟᱫ, ᱵᱚᱰᱤ? ᱟᱨᱦᱚᱸ ᱡᱩᱫᱤᱢ ᱞᱟᱹᱭᱟ, ᱟᱨᱦᱚᱸ ᱰᱚᱵᱚᱞ ᱵᱚᱰᱤᱧ ᱫᱮᱠᱷᱟᱣᱟᱢᱟ᱾ ᱚᱠᱚᱭ ᱦᱤᱨᱳᱣᱟᱜ, ᱥᱚᱞᱢᱚᱱ ᱠᱷᱟᱱ ᱥᱮ ᱚᱠᱚᱭ ᱥᱟᱦᱨᱩᱠ ᱠᱷᱟᱱᱟᱜ ᱵᱚᱰᱤᱧ ᱫᱮᱠᱷᱟᱣᱟᱢᱟ? ᱢᱟ ᱫᱮᱠᱷᱟᱣ᱾ ᱪᱮᱫ? ᱮ ᱵᱟᱯᱩ, ᱫᱟᱲᱮ ᱜᱚᱫᱚᱜᱼᱟ ᱥᱮ ᱵᱟᱝᱟ? ᱫᱟᱲᱮ ᱫᱮᱞᱟ, ᱫᱮᱞᱟ, ᱦᱤᱡᱩᱜ ᱢᱮ᱾ ᱭᱟ, ᱱᱩᱭ ᱢᱟ ᱨᱟᱭ ᱠᱟᱠᱟᱲ ᱵᱮᱞ ᱫᱮᱞᱟ, ᱦᱤᱡᱩᱜ ᱢᱮ, ᱢᱮᱛᱟᱢ ᱠᱟᱱᱟ᱾ ᱭᱟ, ᱫᱟᱲᱮᱭᱟᱜᱼᱟ ᱥᱮ ᱵᱟᱝ? ᱨᱟᱭ ᱠᱟᱠᱟᱲ ᱵᱮᱞ ᱞᱮᱠᱟ᱾ ᱥᱚᱲᱟ ᱵᱚᱨᱡᱟᱛ ᱠᱟᱦᱟᱸ ᱠᱟ᱾ ᱫᱟᱲᱮᱭᱟᱜ ᱟᱢ, ᱫᱟᱲᱮᱭᱟᱜ ᱟᱢ᱾ ᱫᱟᱲᱮ᱾ ᱚᱱᱟ ᱜᱮ ᱦᱟᱲᱟᱢ ᱪᱟᱵᱟᱭᱮᱱ ᱨᱮᱦᱚᱸ ᱨᱟᱹᱥᱠᱟᱹ ᱫᱚ ᱟᱹᱣᱨᱤ ᱨᱚᱪᱚᱫᱚᱜ ᱛᱟᱢᱟ᱾ ᱭᱟ, ᱥᱩᱯᱟᱨ ᱰᱟᱺᱜᱩᱣᱟᱹ ᱠᱚᱲᱟ ᱥᱟᱞᱟᱜ ᱮᱢ ᱛᱟᱯᱟᱢ, ᱟᱢ ᱪᱮᱫ ᱞᱮᱠᱟᱨᱮᱢ ᱨᱮᱵᱮᱱ ᱠᱟᱱᱟ ᱢᱟᱥᱮ? ᱠᱷᱟᱹᱞᱤ ᱥᱤᱨ ᱛᱮᱫᱮᱢ ᱧᱮᱞ ᱦᱚᱪᱚ ᱟᱠᱟᱫ ᱛᱟᱢᱟ, ᱵᱚᱫᱟᱲᱮ ᱫᱚ ᱵᱟᱹᱱᱩᱜ ᱛᱟᱢᱟ᱾ ᱚ ᱦᱚᱸ, ᱴᱷᱤᱠ ᱜᱮᱭᱟ, ᱴᱷᱤᱠ ᱜᱮᱭᱟ᱾ ᱭᱟ, ᱟᱢᱟᱜ ᱦᱚᱸ ᱱᱤᱱᱟᱹᱝ ᱜᱟᱱ ᱡᱚᱦᱟᱨ ᱨᱮ ᱫᱟᱠᱟ ᱥᱟᱦᱚᱵᱼᱟ ᱪᱮᱛᱟ? ᱴᱷᱤᱠ ᱜᱮᱭᱟ᱾ ᱟᱭᱳ ᱨᱮ ᱢᱟ᱾ ᱵᱟᱱᱟ ᱦᱚᱲ ᱛᱷᱤᱨ ᱞᱮᱱ ᱵᱤᱱ᱾ ᱟᱨ ᱤᱧᱟᱹᱜ ᱢᱤᱫᱴᱟᱝ ᱠᱚᱱᱰᱤᱥᱚᱱ ᱟᱸᱡᱚᱢ ᱵᱤᱱ᱾ ᱤᱧᱟᱹᱜ ᱡᱩᱫᱤ ᱚᱱᱟ ᱠᱚᱱᱰᱤᱥᱚᱱ ᱨᱮᱵᱤᱱ ᱨᱮᱵᱮᱱᱚᱜᱼᱟ, ᱦᱮᱸ᱾ ᱮᱱᱠᱷᱟᱱ ᱫᱚ ᱩᱱᱤ ᱴᱷᱮᱱ ᱜᱤᱧ ᱡᱟᱶᱟᱭᱚᱜᱼᱟ᱾ ᱴᱷᱤᱠ ᱜᱮᱭᱟ᱾ ᱞᱟᱹᱭ ᱢᱮ, ᱞᱟᱹᱭ ᱢᱮ᱾ ᱚᱱᱟ ᱠᱚᱱᱰᱤᱥᱚᱱ ᱫᱚ ᱟᱸᱡᱚᱢ ᱵᱤᱱ᱾ ᱦᱚᱸ᱾ ᱢᱟ ᱞᱟᱹᱭ ᱢᱮ᱾ ᱟᱹᱵᱤᱱ ᱵᱟᱱᱟ ᱦᱚᱲ ᱛᱟᱯᱟᱢ ᱵᱤᱱ᱾ ᱟᱨ ᱛᱟᱯᱟᱢ ᱨᱮ ᱡᱟᱦᱟᱸᱭ ᱵᱤᱱ ᱫᱟᱲᱮᱜᱼᱟ, ᱤᱧ ᱫᱚ ᱩᱱᱤ ᱴᱷᱮᱱ ᱜᱤᱧ ᱡᱟᱶᱟᱭᱚᱜᱼᱟ᱾ ᱱᱩᱭ ᱥᱚᱲᱟ ᱦᱟᱲᱟᱢ᱾ ᱭᱟ, ᱱᱩᱭ ᱥᱚᱲᱟ ᱢᱟ ᱛᱟᱯᱟᱢ ᱜᱮ ᱞᱟᱹᱭ ᱠᱮᱫ ᱫᱚᱧ ᱫᱟᱲᱮᱭᱟᱜᱼᱟ ᱥᱮ ᱵᱟᱹᱧ ᱫᱟᱲᱮᱭᱟᱜᱼᱟ? ᱱᱩᱭ ᱦᱟᱲᱟᱢ ᱫᱚ᱾ ᱭᱟ, ᱱᱩᱭ ᱢᱟ᱾ ᱛᱟᱯᱟᱢ ᱵᱤᱱ, ᱛᱟᱯᱟᱢ ᱵᱤᱱ᱾ ᱞᱮᱵᱮᱫ ᱯᱚᱴᱚᱡ ᱩᱛᱟᱹᱨ ᱢᱮᱭᱟ, ᱟᱞᱚᱢ ᱠᱚᱱᱴᱮᱠ ᱭᱟ, ᱞᱟᱜᱟᱜ ᱜᱮ, ᱢᱟ, ᱦᱤᱡᱩᱜ ᱢᱮ᱾ ᱚᱱᱟ ᱠᱷᱟᱹᱨᱟᱹᱭ ᱵᱚᱦᱚᱜ ᱡᱩᱫᱤ ᱞᱤᱧ ᱦᱟᱵᱚᱲ ᱟᱠᱟᱫ ᱛᱟᱢᱟ ᱢᱤᱫ ᱫᱷᱟᱣ, ᱛᱚᱵᱮ ᱪᱚᱠᱟᱜ ᱛᱮᱫ ᱫᱚ ᱦᱟᱸᱜ ᱞᱮ ᱠᱷᱟᱭᱚ ᱚᱪᱚᱜ ᱛᱟᱢ ᱜᱮᱭᱟ ᱡᱮ ᱦᱟᱲᱟᱢ᱾ ᱢᱮᱛᱟᱢ ᱠᱟᱹᱱᱟᱹᱧ, ᱭᱟ, ᱟᱞᱚᱢ ᱞᱟᱜᱟᱜᱼᱟ, ᱠᱷᱟᱹᱞᱤ ᱱᱟᱢ ᱫᱟᱲᱮᱭᱟᱜᱼᱟ ᱥᱮ ᱵᱟᱝᱟ? ᱭᱟ, ᱵᱟᱢ ᱫᱟᱲᱮᱭᱟᱜ ᱞᱮᱠᱟᱧ ᱯᱚᱨᱚᱠᱮᱫ ᱢᱮᱭᱟ᱾ ᱭᱟ, ᱟᱞᱚᱢ ᱦᱩᱭᱩᱜᱼᱟ᱾ ᱵᱟᱛᱟᱣ ᱠᱮᱜᱼᱟ᱾ ᱵᱟᱛᱟᱣ ᱠᱮᱜᱼᱟᱢ᱾ ᱤᱧ ᱫᱩᱧ ᱞᱟᱹᱭᱟ ᱯᱟᱞᱮᱱᱮ ᱜᱚᱡ ᱮᱱᱟ᱾ ᱟᱢ ᱞᱟᱝ ᱦᱟᱨᱛᱟ ᱵᱟᱱᱫᱩᱠ ᱛᱮᱞᱟᱝ ᱮᱢᱟᱫ ᱢᱮᱭᱟ᱾ ᱟᱭᱳ ᱨᱮ ᱢᱟ᱾ ᱵᱟᱧᱪᱟᱣ ᱠᱟᱱᱟ᱾ ᱡᱮᱦᱳ ᱱᱤᱭᱟᱹ ᱠᱟᱹᱢᱤ ᱠᱮᱫ ᱛᱤᱧᱟᱹ, ᱵᱟᱠᱷᱟᱱ ᱱᱩᱭ ᱥᱟᱞᱟᱜ ᱫᱚ ᱵᱟᱹᱧ ᱫᱟᱲᱮ ᱠᱚᱜᱼᱟ᱾ ᱪᱮᱞᱮᱭᱟ ᱵᱟᱯᱞᱟ ᱨᱮᱧ ᱟᱲᱟᱜᱟ᱾ ᱪᱮᱞᱮ, ᱟᱸᱡᱚᱢ ᱠᱮᱜᱼᱟᱢ ᱱᱚᱣᱟ ᱰᱤᱡᱮ ᱥᱟᱣᱩᱱᱰ? ᱪᱮᱫ ᱞᱮᱠᱟ ᱥᱟᱰᱮ ᱠᱟᱱᱟ? ᱦᱳᱭ, ᱟᱸᱡᱚᱢ ᱠᱮᱜᱼᱟ ᱡᱮ᱾ ᱱᱤᱛᱚᱜ ᱫᱚᱧ ᱯᱟᱹᱛᱭᱟᱹᱣ ᱩᱛᱟᱹᱨᱮᱱᱟ ᱡᱟᱦᱳ᱾ ᱡᱟᱦᱳᱧ ᱯᱟᱹᱛᱭᱟᱹᱣ ᱩᱛᱟᱹᱨᱮᱱᱟ ᱡᱟᱦᱳ᱾ ᱟᱹᱞᱤᱧ ᱫᱚ ᱪᱟᱞᱟᱣ ᱦᱚᱪᱚ ᱟᱹᱞᱤᱧ ᱢᱮ᱾ ᱭᱟ, ᱫᱩᱱᱤᱭᱟᱹ ᱫᱤᱥᱚᱢ ᱜᱚᱴᱟ ᱫᱷᱩᱸᱛ ᱜᱮᱧ ᱧᱮᱞᱮᱫ ᱫᱚ᱾ ᱦᱚᱲ ᱠᱚᱫᱚ ᱢᱮᱱᱟᱜ ᱠᱚᱣᱟ ᱥᱮ ᱵᱟᱝᱟ ᱢᱟᱥᱮ ᱚᱠᱟ ᱠᱚᱨᱮ ᱫᱚ? ᱪᱮ ᱥᱟᱹᱨᱫᱤ ᱨᱩᱴᱷᱤ ᱥᱤᱛᱩᱝ ᱨᱮ ᱮᱸᱜᱟᱛᱮ ᱩᱠᱩᱞ ᱵᱩᱲᱩᱡ ᱰᱷᱟᱭ᱾ ᱵᱟᱯᱯᱟ, ᱱᱚᱝᱠᱟᱱ ᱦᱩᱰᱩᱨ ᱛᱮ ᱛᱤᱥ ᱦᱚᱸ ᱵᱟᱹᱧ ᱟᱸᱡᱚᱢ ᱟᱠᱟᱫᱼᱟ᱾ ᱤᱧ ᱫᱚ ᱱᱤᱛᱚᱜ ᱫᱚᱧ ᱦᱟᱨᱤᱧ ᱢᱟᱱᱟᱣ ᱩᱛᱟᱹᱨᱮᱱᱟ᱾ ᱡᱟᱦᱟᱱᱟᱜ ᱜᱮᱢ ᱞᱟᱹᱭ ᱠᱮᱜᱼᱟ, ᱦᱟᱲᱟᱢᱮᱱ ᱨᱮᱦᱚᱸᱢ ᱨᱟᱹᱥᱠᱟᱹ ᱫᱚ ᱟᱹᱣᱨᱤ ᱨᱚᱪᱚᱫᱚᱜ ᱛᱟᱢ ᱜᱮ, ᱮᱱᱛᱮ ᱨᱮᱦᱚᱸ ᱫᱟᱲᱮ ᱫᱚ ᱢᱮᱱᱟᱜ ᱜᱮᱛᱟᱢᱟ, ᱵᱩᱡᱷᱟᱹᱣ ᱢᱮᱛᱟᱢ ᱠᱟᱱᱟ, ᱦᱮᱸ? ᱴᱷᱤᱠ ᱜᱮᱭᱟ, ᱪᱚᱞᱚ, ᱵᱤᱫᱟᱹᱭ᱾ ᱡᱤᱭᱟᱹᱲ ᱛᱟᱦᱮᱸ ᱠᱚᱜ ᱛᱟᱵᱤᱱ ᱢᱟ, ᱦᱚᱲᱢᱚ ᱠᱚ ᱡᱚᱛᱚ ᱮᱠᱫᱚᱢ ᱡᱟᱭᱡᱩᱜᱽ ᱱᱚᱝᱠᱟ ᱜᱮ ᱡᱤᱭᱟᱹᱲ ᱛᱟᱦᱮᱸ ᱠᱚᱜ ᱵᱤᱱ, ᱦᱳᱭ᱾ ᱫᱩ, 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 ᱫᱩ᱾ ᱪᱟᱞᱟᱜ ᱵᱤᱱ᱾ ᱵᱟᱭ ᱵᱟᱭ᱾ ᱦᱚᱸ, ᱵᱟᱭ ᱵᱟᱭ᱾ ᱦᱟᱲᱟᱢ, ᱡᱟᱦᱳ, ᱤᱧᱟᱹᱜ ᱯᱞᱟᱱ ᱴᱟᱜ ᱫᱚ ᱱᱤᱛᱚᱜ ᱫᱚ ᱥᱟᱠᱥᱮᱥ ᱮᱱᱟ᱾ ᱚᱠᱟ ᱰᱚᱰᱷᱟᱜ ᱨᱮ ᱦᱟᱸᱜ ᱞᱟᱝ ᱧᱩᱨ ᱢᱮᱭᱟ, ᱚᱭᱟ, ᱚᱱᱟ ᱫᱚ ᱤᱧᱟᱹᱜ ᱠᱟᱭᱫᱟ ᱠᱟᱱᱟ᱾ ᱢᱟᱱᱮ, ᱚᱠᱚᱭ ᱠᱟᱹᱱᱟᱹᱧ, ᱤᱧᱟᱹᱜ ᱧᱩᱛᱩᱢ ᱯᱮ ᱵᱟᱲᱟᱭᱟ, ᱵᱟᱯᱮ ᱵᱟᱲᱟᱭᱟ? ᱰᱩᱵᱟ ᱰᱩᱵᱟ ᱢᱮᱦᱵᱩᱵᱟ, ᱨᱩᱵᱟ ᱨᱩᱵᱟ ᱫᱤᱞ ᱨᱩᱵᱟ᱾ My name is Mirza ᱥᱚᱨᱮᱱᱟᱜ ᱠᱟᱭᱫᱟ ᱠᱟᱱᱩᱱ᱾